ᱡᱚᱠᱷᱚᱱ ᱠᱩᱲᱤ ᱯᱚᱴᱟᱣ ᱫᱚ 1 ᱥᱮᱠᱮᱱᱰ ᱦᱚᱸ ᱵᱟᱝ ᱞᱟᱜᱟᱣ ᱤᱧᱟ᱾ 1 ᱥᱮᱠᱮᱱᱰ ᱦᱚᱸ ᱵᱟᱝ ᱞᱟᱜᱟᱣᱟ? 1 ᱥᱮᱠᱮᱱᱰ ᱦᱚᱸ ᱵᱟᱝ ᱞᱟᱜᱟᱜᱼᱟ᱾ ᱫᱚᱜᱞᱟ ᱦᱟᱭᱟ᱾ ᱟᱫᱷᱟ ᱜᱷᱚᱱᱴᱟ ᱢᱟᱭᱟᱢ ᱨᱟᱪᱟ ᱛᱟᱦᱮᱸ ᱠᱟᱱ ᱜᱮᱭᱟ, ᱠᱩᱲᱤ ᱯᱚᱴᱟᱣ ᱨᱮ ᱵᱚᱞᱮ 1 ᱥᱮᱠᱮᱱᱰ ᱵᱟᱝ ᱞᱟᱜᱟᱣᱟ᱾ ᱚᱱᱠᱟᱱᱤᱧ ᱯᱚᱴᱟᱣ ᱠᱚᱣᱟ ᱨᱮ ᱜᱮᱞᱟᱧ ᱯᱚᱴᱟᱣ ᱯᱚᱴᱟᱣ ᱛᱮᱧ ᱯᱚᱴᱟᱣ ᱠᱩᱠᱩᱡ ᱩᱛᱟᱹᱨᱮᱭᱟ᱾ ᱮᱱᱟ, ᱟᱢ ᱫᱚ ᱡᱩᱨᱤ ᱯᱟᱹᱨᱤ ᱞᱟᱹᱜᱤᱫ ᱯᱚᱴᱟᱣ ᱠᱚᱣᱟ ᱥᱮ ᱠᱩᱠᱩᱡ ᱠᱚ ᱞᱟᱹᱜᱤᱫ, ᱦᱮᱸ? ᱮᱭᱟ, ᱛᱤᱦᱤᱧ ᱫᱚ ᱵᱟᱹᱧ ᱢᱟᱱᱛᱟ ᱡᱟᱛᱨᱟ, ᱞᱟᱹᱭᱟ ᱡᱟᱛᱨᱟ ᱵᱮᱱᱟᱣ ᱠᱟᱛᱮᱧ ᱦᱮᱡ ᱟᱠᱟᱱᱟ᱾ ᱦᱳᱭ᱾ ᱢᱟ, ᱢᱮᱱᱠᱷᱟᱱ ᱚᱠᱟ ᱞᱮᱠᱟ ᱠᱩᱲᱤ ᱵᱮᱱᱟᱣ ᱦᱩᱭᱩᱜᱼᱟ? ᱟᱢ ᱟᱭᱳ ᱦᱚᱲᱚᱜ ᱢᱮ, ᱤᱧᱤᱧ ᱯᱚᱴᱟᱣ ᱢᱮᱭᱟ᱾ ᱮ ᱵᱟᱵᱟ᱾ ᱟᱨᱮ ᱱᱩᱠᱩ ᱦᱚᱸ ᱰᱷᱟᱹᱢᱵᱩ ᱠᱩᱴᱤ, ᱰᱷᱟᱹᱢᱵᱩ ᱠᱩᱴᱤ᱾ ᱰᱷᱟᱹᱢᱵᱩ ᱠᱩᱴᱤ, ᱰᱷᱟᱹᱢᱵᱩ ᱠᱩᱴᱤ ᱠᱚ ᱮᱦᱚᱵ ᱟᱠᱟᱜᱼᱟ᱾ ᱟᱢ ᱠᱩᱲᱤ ᱵᱮᱱᱟᱜ ᱢᱮ᱾ ᱤᱧ ᱠᱩᱲᱤᱜᱼᱟ? ᱤᱧ ᱠᱚᱲᱟᱜᱼᱟ, ᱟᱢᱤᱧ ᱯᱚᱴᱟᱣ ᱢᱮᱭᱟ᱾ ᱮ ᱵᱟᱵᱟ, ᱰᱮ ᱰᱮ ᱜᱤᱫᱽᱨᱟᱹᱧ ᱯᱚᱴᱟᱣᱮᱭᱟ᱾ ᱤᱧ ᱫᱚ ᱟᱨᱦᱚᱸᱧ ᱠᱩᱲᱤᱜᱼᱟ ᱤᱧ? ᱟᱢ ᱠᱩᱲᱤᱜ ᱢᱮ᱾ ᱡᱚᱠᱷᱚᱱ ᱪᱟᱸᱫᱳ ᱵᱚᱸᱜᱟ ᱩᱱᱟᱹᱜ ᱠᱚᱥᱴᱚ ᱛᱮ ᱵᱮᱱᱟᱣ ᱠᱟᱫᱤᱧᱟ, ᱟᱨᱦᱚᱸ ᱱᱤᱛ ᱮ ᱵᱚᱫᱚᱞᱟᱹᱧᱟ᱾ ᱥᱚᱢᱚᱭ ᱵᱟᱝ ᱞᱟᱜᱟᱜᱼᱟ? ᱟᱨᱮ, ᱥᱚᱢᱚᱭ ᱵᱟᱝ ᱞᱟᱜᱟᱜᱼᱟ᱾ ᱠᱷᱟᱹᱞᱤ ᱱᱚᱣᱟ ᱛᱤᱧ ᱮᱥᱮᱫᱚᱜᱼᱟ᱾ ᱛᱚᱵᱮ? ᱦᱳᱭ, ᱪᱚᱞᱚ, ᱚᱱᱠᱟ ᱫᱚ ᱴᱷᱤᱠ ᱜᱮᱭᱟ᱾ ᱪᱚᱞᱚ, ᱮᱥᱮᱫᱚᱜ ᱠᱟᱹᱱᱟᱹᱧ᱾ ᱮᱥᱮᱫᱚᱜ ᱢᱮ᱾ ᱦᱳᱭ, ᱥᱟᱹᱛ ᱮᱱᱟᱹᱧ, ᱥᱟᱹᱛ ᱮᱱᱟᱹᱧ᱾ ᱯᱨᱮᱥ ᱴᱷᱤᱠ ᱠᱟᱱ ᱛᱟᱹᱞᱤᱧᱟ, ᱵᱚᱞᱮ ᱠᱩᱲᱤᱭᱮᱱᱟ, ᱤᱧ ᱫᱚᱧ ᱠᱚᱲᱟᱭᱮᱱᱟ᱾ ᱥᱟᱹᱛ ᱮᱱᱟᱹᱧ, ᱥᱟᱹᱛ ᱮᱱᱟᱹᱧ᱾ 1 ᱥᱮᱠᱮᱱᱰ ᱦᱚᱸ ᱵᱟᱝ ᱞᱟᱜᱟᱣ ᱤᱧᱟ ᱠᱩᱲᱤ ᱯᱚᱴᱟᱣ ᱨᱮ᱾ ᱦᱮᱸ, ᱨᱮᱰᱤ᱾ ᱟᱨ ᱪᱮᱫ ᱠᱚ ᱵᱟᱢ ᱦᱚᱨᱚᱜ ᱠᱟᱜᱼᱟ, ᱥᱟᱹᱛ ᱩᱛᱟᱹᱨ ᱦᱟᱯᱮ, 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 ᱚᱸᱰᱮ ᱫᱟᱠᱟ ᱴᱩᱠᱩᱡ ᱵᱟᱝ ᱯᱚᱴᱚᱢ ᱟᱠᱟᱱᱟ᱾ ᱟᱨᱮ, ᱜᱤᱫᱽᱨᱟᱹᱣᱟᱜ ᱫᱟᱠᱟ ᱴᱩᱠᱩᱡ ᱠᱟᱱᱟ᱾ ᱵᱷᱟᱜᱤ ᱫᱚ ᱠᱟᱹᱲᱪᱩ ᱵᱟᱹᱞᱤᱧ ᱟᱹᱜᱩ ᱛᱚᱨᱟ ᱞᱮᱫᱟ, ᱡᱟᱦᱟᱸᱭ ᱜᱮ ᱟᱵᱟᱨ ᱞᱩ ᱟᱹᱛᱠᱤᱨ ᱡᱚᱱᱟ᱾ ᱯᱤᱰᱩᱣᱟᱹ ᱫᱚ᱾ ᱦᱮᱸ, ᱥᱟᱹᱛ᱾ ᱯᱟᱱᱟᱦᱤ ᱠᱚ ᱪᱮᱫ ᱠᱚ, ᱥᱮᱱᱰᱮᱞ ᱪᱟᱯᱚᱞ ᱠᱚ ᱵᱟᱢ ᱥᱮᱱᱰᱮᱞ, ᱦᱚᱨᱚᱜ ᱠᱟᱜᱼᱟ? ᱥᱮᱱᱰᱮᱞ ᱤᱧ ᱦᱚᱨᱚᱜᱟ, ᱥᱮᱱᱰᱮᱞ᱾ ᱮᱸᱜᱟ ᱢᱟ, ᱟᱨ ᱪᱚᱴ ᱧᱚᱜ ᱦᱚᱨᱚᱜ ᱢᱮ, ᱟᱨᱦᱚᱸ ᱪᱩᱸᱰᱩ ᱧᱚᱜ ᱦᱚᱨᱚᱜ ᱢᱮ᱾ ᱚᱠᱚᱭ ᱵᱤ ᱫᱚᱦᱚᱭᱟ ᱛᱟᱞᱟ ᱦᱚᱨ ᱯᱮ ᱨᱟᱪᱟ ᱛᱮ ᱠᱷᱟᱡ? ᱪᱮᱫᱟᱜ ᱥᱮᱱᱰᱮᱞ ᱫᱚ ᱞᱮᱸᱡᱮᱫ ᱮᱱ ᱛᱤᱧᱟ? ᱯᱮᱲᱚᱡ ᱮᱱ ᱛᱤᱧ ᱥᱮᱱᱰᱮᱞ ᱢᱟ᱾ ᱥᱟᱹᱛ ᱱᱟᱹᱧ᱾ ᱜᱟᱰᱟ ᱟᱲᱮ ᱟᱲᱮ ᱛᱮ᱾ ᱟᱹᱰᱩ ᱚᱱᱟ ᱦᱚᱸ ᱵᱟᱝ᱾ ᱵᱩᱨᱩ ᱟᱲᱮ ᱟᱲᱮ ᱛᱮ᱾ ᱟᱹᱰᱩ ᱚᱱᱟ ᱦᱚᱸ ᱵᱟᱝ᱾ ᱫᱩᱞᱟᱹᱲ ᱜᱟᱛᱮ᱾ ᱟᱢ ᱫᱚ ᱦᱮᱸᱫᱮ ᱦᱟᱹᱛᱤ᱾ ᱦᱮᱸᱫᱟ ᱜᱮ, ᱦᱮᱸᱫᱟ ᱜᱮ ᱥᱩᱨᱩᱡᱽᱢᱩᱱᱤ᱾ ᱟᱪᱪᱷᱟ, ᱚᱱᱮ ᱵᱷᱤᱛᱨᱤ ᱨᱮᱱᱟᱜ ᱟᱝᱜᱽᱨᱚᱵ ᱦᱟᱛᱟᱣ ᱞᱮᱱᱟ ᱨᱟᱵᱟᱨ ᱵᱟᱞᱟ, ᱛᱤᱱᱟᱹᱜ ᱛᱮᱜᱮ? ᱟᱪᱪᱷᱟ, ᱪᱷᱤ, ᱟᱪᱪᱷᱟ, ᱤᱧ ᱢᱟ ᱛᱤᱧ ᱴᱷᱚᱠ ᱦᱚᱪᱚᱭᱮᱱ, ᱞᱟᱞ ᱢᱟᱹᱴᱤ ᱨᱮᱧ ᱦᱟᱛᱟᱣ ᱞᱮᱫ ᱢᱟ, ᱢᱤᱫ ᱥᱚᱯᱛᱟᱧ ᱦᱚᱨᱚᱜ ᱠᱮᱫ ᱟᱨ ᱮᱠᱥᱯᱟᱭᱟᱨ ᱮᱱ ᱛᱤᱧ᱾ ᱟᱢ ᱡᱩᱫᱤ ᱤᱧᱮᱢ ᱠᱩᱥᱤᱭᱟᱹᱧᱟ, ᱦᱮᱸ᱾ ᱤᱧᱮᱢ ᱠᱩᱥᱤᱭᱟᱹᱧ ᱠᱷᱟᱱ ᱫᱚ ᱞᱟᱹᱭᱟᱢ ᱠᱟᱱᱟ, ᱥᱩᱠ ᱨᱮᱧ ᱫᱚᱦᱚ ᱢᱮᱭᱟ᱾ ᱮ ᱵᱟᱵᱟ, ᱟᱢᱤᱧ ᱠᱩᱥᱤᱭᱟᱢ ᱠᱷᱟᱱ ᱤᱧ ᱫᱚ ᱪᱤᱞᱤ ᱮᱨᱮᱞ ᱠᱟᱱᱟᱭ ᱱᱟ, ᱱᱩᱭ ᱥᱚᱸᱜᱮᱧ ᱵᱟᱯᱞᱟᱜ ᱠᱷᱟᱱ ᱤᱧ ᱫᱚ ᱵᱚᱞᱮ ᱥᱩᱠᱨᱤᱭ ᱫᱚᱦᱚᱭᱤᱧᱟᱹ ᱵᱚᱞᱮ᱾ ᱫᱟᱠᱟ ᱩᱛᱩ ᱵᱟᱝ ᱡᱚᱢ ᱠᱟᱛᱮ ᱞᱩᱵᱩᱜ ᱡᱚᱢ ᱦᱚᱪᱚᱧᱟ, ᱰᱷᱤᱢᱟᱹ ᱰᱷᱤᱢᱟᱹᱧ ᱫᱟᱜ ᱥᱮᱡᱟ᱾ ᱤᱧ ᱡᱚᱛᱚᱣᱟᱜ ᱤᱧ ᱠᱤᱨᱤᱧ ᱟᱢᱟ, ᱥᱟᱭᱟ ᱫᱮᱵᱚ, ᱥᱟᱹᱲᱤ ᱫᱮᱵᱚ, ᱡᱚᱢ ᱞᱟᱹᱜᱤᱫ ᱠᱮᱠ ᱫᱮᱵᱚ, ᱟᱨᱦᱚᱸ ᱵᱷᱤᱛᱨᱤ ᱨᱮ ᱯᱮᱱᱴ ᱫᱮᱵᱚ᱾ ᱮ ᱵᱟᱵᱟ, ᱟᱫᱚ ᱤᱧᱟᱹᱜ ᱥᱟᱭᱤᱡ ᱫᱚᱢ ᱵᱟᱰᱟᱭᱟ? ᱛᱤᱱᱟᱹᱜ ᱛᱮᱧ ᱦᱚᱨᱚᱜ ᱠᱟᱱᱟ, ᱛᱤᱱᱟᱹᱜ ᱛᱮᱧ ᱡᱩᱛᱩᱜ ᱠᱟᱱᱟ, ᱛᱤᱱᱟᱹᱜ ᱱᱚᱢᱵᱚᱨᱤᱧ ᱦᱚᱨᱚᱜ ᱮᱫᱟ? ᱤᱧᱟᱹᱜ ᱱᱚᱢᱵᱚᱨ ᱫᱚ 100 ᱟᱫᱷᱟ᱾ 150᱾ ᱦᱮᱸ? 150᱾ ᱟᱨ ᱛᱚᱵᱮ ᱛᱷᱚᱨᱮᱢ ᱧᱮᱞᱚᱜᱼᱟ ᱡᱷᱟᱠᱟᱥ᱾ ᱡᱚᱠᱷᱚᱱ ᱤᱧᱮᱢ ᱠᱩᱥᱤᱭᱟᱹᱧᱟ᱾ ᱤᱧ ᱫᱚ ᱯᱟᱹᱥᱤ ᱜᱚᱡ ᱢᱮᱞᱟ ᱨᱮ᱾ ᱤᱧ ᱫᱚ ᱵᱟᱹᱧ ᱠᱩᱥᱤᱭᱟᱢ ᱠᱟᱱᱟ, ᱤᱧ ᱫᱚ ᱨᱮᱰᱤᱢᱮᱰ ᱡᱟᱶᱟᱭ ᱢᱮᱱᱟᱜ ᱛᱤᱧᱟ, ᱵᱩᱡᱷᱟᱹᱣ? ᱯᱟᱨᱢᱟᱱᱮᱱᱴ ᱵᱟᱞᱟ᱾ ᱛᱚᱵᱮ ᱤᱧ ᱫᱚ ᱵᱟᱹᱧ ᱠᱩᱥᱤᱭᱟᱢᱟ, ᱤᱧ ᱵᱟᱵᱟ ᱞᱮᱠᱟᱢ ᱧᱮᱞᱚᱜ ᱠᱟᱱ, ᱤᱧ ᱫᱚ ᱢᱟ ᱟᱪᱪᱷᱟ ᱜᱮ, ᱤᱧ ᱫᱚ ᱟᱹᱰᱤ ᱫᱤᱱ ᱧᱮᱞᱮ ᱠᱟᱱᱟ, ᱢᱟ ᱜᱮ᱾ ᱪᱷᱤ, ᱤᱧ ᱫᱚ ᱱᱚᱝᱠᱟᱱ ᱦᱮᱨᱮᱞ ᱫᱚ ᱵᱟᱹᱧ ᱠᱩᱥᱤ ᱠᱚᱣᱟ, ᱤᱧ ᱫᱚ ᱥᱟᱹᱨᱤᱱᱟᱜ, ᱚᱱᱮ ᱠᱷᱟᱹᱧᱩᱜ ᱜᱟᱹᱰᱤ ᱵᱟᱞᱟ ᱤᱧ ᱫᱚ᱾ ᱡᱚᱠᱷᱚᱱ ᱤᱧᱮᱢ ᱠᱩᱥᱤᱭᱟᱹᱧᱟ, ᱞᱟᱹᱭᱟᱢ ᱠᱟᱹᱱᱟᱹᱧ, ᱤᱧᱟᱹᱜ ᱚᱲᱟᱜ ᱨᱮ ᱠᱟᱹᱢᱤ ᱦᱚᱸ ᱵᱟᱹᱧ ᱠᱟᱹᱢᱤ ᱦᱚᱪᱚ ᱢᱮᱭᱟ᱾ ᱪᱤᱠᱟᱹᱧᱟ ᱛᱚᱵᱮ? ᱛᱚᱯᱟ ᱠᱟᱹᱧᱟᱢ? ᱢᱟ ᱟᱪᱪᱷᱟ, ᱢᱟ ᱟᱪᱪᱷᱟ, ᱴᱷᱮᱯᱮ ᱮᱱᱟ ᱱᱟ᱾ ᱢᱟ᱾ ᱦᱮᱸ, ᱥᱟᱹᱨᱤᱱᱟᱜ, ᱟᱞᱮ ᱢᱤᱫ ᱜᱨᱩᱯ ᱨᱮ ᱢᱮᱱᱟᱜ ᱞᱮᱭᱟ, ᱟᱞᱮ ᱢᱟᱹᱭᱞᱟᱹ ᱜᱨᱩᱯ, ᱢᱟᱹᱦᱤᱞᱟ ᱜᱨᱩᱯ, ᱢᱟᱹᱭᱞᱟᱹ ᱜᱨᱩᱯ᱾ ᱢᱟᱹᱦᱤᱞᱟ ᱜᱨᱩᱯ ᱜᱮᱧ ᱢᱮᱱᱮᱫ ᱠᱟᱱ, ᱢᱟᱹᱭᱞᱟᱹ ᱜᱨᱩᱯ᱾ ᱵᱟᱲᱟᱭᱟᱢ? ᱦᱳᱭ᱾ ᱵᱟᱵᱟᱨ ᱜᱚᱴᱮᱡ ᱡᱤᱥᱤᱯᱤ ᱢᱮᱱᱟᱜᱼᱟ᱾ ᱡᱤᱥᱤᱯᱤ? ᱚᱱᱟ ᱨᱮ ᱵᱷᱩᱨᱩᱜᱼᱟ ᱵᱟᱹᱱᱩᱜᱼᱟ᱾ ᱯᱮᱭᱟ ᱨᱮᱞ ᱜᱟᱹᱰᱤ ᱢᱮᱱᱟᱜᱼᱟ᱾ ᱦᱮᱸ᱾ ᱪᱟᱠᱟ ᱵᱟᱹᱱᱩᱜᱼᱟ᱾ ᱪᱟᱠᱟ ᱵᱟᱹᱱᱩᱜᱼᱟ᱾ ᱛᱚᱵᱮ? ᱟᱪᱪᱷᱟ, ᱟᱢ ᱦᱚᱲᱮᱢ ᱡᱚᱱᱚᱢ ᱮᱱᱟ, ᱪᱮᱫ ᱵᱟᱹᱱᱩᱜ ᱛᱟᱢᱟ? ᱡᱚᱛᱚᱣᱟᱜ ᱨᱮ, ᱡᱚᱛᱚᱣᱟᱜ ᱠᱩᱞᱟᱹᱣ ᱜᱮ ᱛᱟᱯᱮᱭᱟ, ᱟᱨ ᱦᱚᱲ ᱫᱚᱯᱮ ᱠᱩᱞᱟᱹᱣ ᱜᱮᱭᱟ᱾ ᱟᱢ ᱦᱚᱸ ᱞᱟᱹᱭ ᱢᱮ, ᱞᱟᱹᱭ ᱢᱮ, ᱵᱟᱹᱱᱩᱜ ᱛᱟᱢᱟ, 5ᱴᱤ ᱜᱟᱱ ᱞᱩᱛᱩᱨ ᱵᱟᱹᱱᱩᱜ ᱛᱟᱢᱟ᱾ ᱟᱢᱤᱧ ᱞᱟᱹᱭᱟᱢ ᱠᱟᱱᱟ, ᱡᱚᱠᱷᱚᱱ ᱤᱧᱟᱹᱜ ᱚᱲᱟᱜ ᱛᱮᱧ ᱤᱫᱤ ᱞᱮᱢ ᱠᱷᱟᱡ ᱠᱟᱹᱢᱤ ᱜᱮ ᱵᱟᱝ ᱦᱩᱭᱩᱜ ᱛᱟᱢᱟ᱾ ᱪᱤᱞᱤ ᱦᱚᱜᱽᱞᱟ ᱦᱮᱨᱮᱞ ᱠᱟᱱᱟᱭ ᱱᱩᱭ ᱢᱟ, ᱮᱠᱫᱚᱢ ᱯᱚᱴᱟᱥᱤᱭᱟᱢ ᱢᱟ ᱵᱟᱢ ᱨᱚᱲᱮᱫ ᱠᱟᱱ᱾ ᱵᱟᱢ ᱨᱟᱸᱜᱟᱜᱼᱟ᱾ ᱡᱚᱢ ᱞᱟᱹᱜᱤᱫ ᱯᱟᱣᱨᱩᱴᱤ ᱫᱮᱵᱚ, ᱠᱮᱠ ᱫᱮᱵᱚ, ᱦᱚᱨᱚᱜ ᱞᱟᱹᱜᱤᱫ ᱯᱮᱱᱴ ᱫᱮᱵᱚ᱾ ᱡᱚᱢ ᱞᱟᱹᱜᱤᱫ ᱥᱤᱨᱯᱤᱧ ᱠᱚ ᱟᱹᱜᱩᱭ ᱛᱟᱢᱮ, ᱡᱚᱢ ᱪᱟᱵᱟ ᱠᱟᱛᱟ ᱯᱮᱭᱟ᱾ ᱯᱟᱞᱟᱝ ᱠᱚ ᱪᱟᱹᱣᱠᱤ ᱠᱚ ᱢᱮᱱᱟᱜ ᱛᱟᱯᱮ ᱠᱷᱟᱱ᱾ ᱨᱟᱹᱜᱤ ᱦᱚᱪᱚ ᱢᱮ᱾ ᱟᱢ ᱟᱭᱳ ᱦᱚᱲ ᱢᱮ, ᱟᱢ ᱟᱭᱳ ᱦᱚᱲ ᱢᱮ, ᱪᱮᱫ ᱞᱮᱠᱟ ᱠᱚ ᱯᱟᱴᱟᱣ ᱠᱚᱣᱟ᱾ ᱟᱭᱳ ᱦᱚᱲ ᱢᱮ ᱟᱢ᱾ ᱞᱟᱡᱟᱜ ᱠᱟᱹᱱᱟᱹᱧ᱾ ᱞᱟᱡᱟᱜ ᱠᱟᱱᱟ ᱛᱚᱢ, ᱪᱮᱫ ᱮᱢ ᱵᱟᱡᱟᱜᱼᱟ? ᱟᱞᱚᱢ ᱞᱟᱡᱟᱜᱼᱟ᱾ ᱱᱚᱣᱟᱛᱮ ᱩᱥᱟᱹᱨᱟ ᱥᱟᱡᱟᱜ ᱢᱮ᱾ ᱫᱩᱞᱟᱹᱲ ᱫᱩᱞᱟᱹᱲ ᱠᱟᱛᱷᱟ ᱫᱚ ᱵᱟᱲᱟᱭ ᱦᱤᱲᱤᱧ᱾ ᱫᱩᱞᱟᱹᱲ ᱠᱟᱛᱷᱟ ᱪᱚ ᱵᱟᱹᱧ ᱢᱮᱛᱟᱫᱮ᱾ ᱢᱮᱱ ᱛᱚᱨᱟ ᱜᱮ ᱢᱮᱛᱟᱫᱮ, ᱱᱚᱜᱼᱚᱭ ᱪᱟᱯᱟᱫ ᱜᱤᱰᱤ ᱟᱫᱤᱧ ᱫᱚ ᱪᱮᱫ ᱤᱧ ᱨᱚᱲᱟ? ᱟᱢ ᱟᱭᱳ ᱦᱚᱲᱚᱜ ᱢᱮ᱾ ᱮᱴᱟᱜ ᱨᱮᱧ ᱪᱟᱯᱟᱫ ᱢᱮᱭᱟ, ᱮᱴᱟᱜ ᱪᱮᱫ ᱢᱮᱥᱮ ᱫᱚ? ᱦᱟᱱᱛᱮᱭᱟᱢ ᱵᱷᱟᱜᱟᱜ ᱠᱟᱱᱟ ᱠᱟᱱ, ᱦᱟᱸᱰᱮ ᱱᱟᱹᱛᱷᱩᱞᱟ ᱪᱟᱯᱟᱫ ᱜᱟᱸᱡᱟᱲ ᱛᱟᱢ᱾ ᱟᱭᱳ ᱦᱚᱲᱚᱜ, ᱟᱭᱳ ᱦᱚᱲᱚᱜ᱾ ᱮᱭᱟ, ᱩᱥᱟᱹᱨᱟ, ᱟᱢ ᱦᱚᱸ ᱯᱮ ᱨᱩᱴᱤ ᱯᱮᱸᱠ ᱞᱮᱠᱟᱭ ᱯᱮᱠᱚᱜ ᱠᱟᱱᱟ᱾ ᱢᱟ, ᱢᱟ, ᱢᱟ᱾ ᱨᱮᱰᱤ? ᱨᱮᱰᱤ? ᱨᱮᱰᱤ᱾ ᱟᱢ ᱫᱚ ᱮᱸᱜᱟ ᱵᱷᱤᱰᱤ᱾ ᱚᱠᱟ ᱞᱮᱠᱟᱢ ᱟᱭᱳ ᱦᱚᱲ ᱱᱟ ᱭᱟ? 4 ᱢᱟᱹᱦᱱᱟᱹ ᱢᱮᱱᱟᱜ ᱞᱮᱠᱟ᱾ ᱟᱪᱪᱷᱟ, ᱴᱷᱤᱠ ᱜᱮᱭᱟ, ᱟᱝᱜᱟᱱᱵᱟᱲᱤ ᱨᱮᱢ ᱠᱟᱹᱢᱤᱭᱮᱫᱟ ᱵᱚᱞᱮ, ᱯᱳᱞᱤᱭᱳᱢ ᱧᱩ ᱠᱚ ᱠᱟᱱᱟ ᱜᱤᱫᱽᱨᱟᱹ, ᱦᱮᱸ? ᱟᱪᱪᱷᱟ, ᱴᱷᱤᱠ ᱜᱮᱭᱟ, ᱨᱮᱰᱤ? ᱨᱮᱰᱤ ᱱᱟ ᱛᱚ? ᱦᱮᱸ, ᱨᱮᱰᱤ ᱱᱟᱹᱧ᱾ ᱦᱳᱭ᱾ ᱵᱟᱹᱭ ᱵᱟᱹᱭ ᱛᱮᱧ ᱜᱟᱹᱫᱩᱡᱟ, ᱵᱟᱹᱭ ᱵᱟᱹᱭ ᱛᱮᱧ ᱜᱟᱹᱫᱩᱡᱟ, ᱟᱪᱪᱷᱟ᱾ ᱵᱟᱹᱭ ᱵᱟᱹᱭ ᱛᱮᱧ ᱜᱟᱹᱫᱩᱡᱟ, ᱟᱪᱪᱷᱟ, ᱚᱠᱟ ᱞᱮᱠᱟᱧ ᱠᱩᱞᱤᱭᱮ ᱵᱟᱝ? ᱮ ᱵᱟᱵᱟ, ᱟᱪᱪᱷᱟᱧ ᱜᱟᱹᱫᱩᱡ ᱠᱟᱜ ᱞᱮᱜᱮ᱾ ᱦᱳᱭ, ᱫᱟᱞ ᱮᱢᱟ ᱫᱚ᱾ ᱢᱮᱫ ᱢᱮᱱᱟᱜ ᱛᱟᱢᱟ, ᱤᱧᱮᱢ ᱫᱟᱞᱮᱧ ᱠᱟᱱᱟ? ᱮ ᱱᱩ, ᱮ ᱱᱩ, ᱟᱨᱮ, ᱟᱨᱮ, ᱮ ᱜᱚ, ᱜᱚᱜᱚᱣᱟᱭ ᱠᱟᱱ᱾ ᱤᱧ ᱜᱚᱜᱚᱣᱟᱭ ᱠᱟᱱ, ᱛᱤᱥ ᱜᱟᱱᱮ ᱫᱩᱫᱩ ᱞᱟᱜᱟᱣ ᱠᱟᱣᱫᱤᱧ ᱵᱟᱝ ᱜᱚᱜᱚᱣᱟᱭ ᱠᱟᱱ᱾ ᱦᱮᱸᱫᱟ ᱨᱮ᱾ ᱚᱪᱚᱜ ᱢᱮ᱾ ᱦᱮᱸᱫᱟ ᱨᱮ, ᱤᱧ ᱜᱚᱜᱚ ᱠᱤᱢᱤᱱ ᱛᱮ᱾ ᱵᱟᱯᱞᱟ ᱞᱮᱱ ᱠᱷᱟᱡ ᱫᱚ ᱠᱤᱢᱤᱱ ᱛᱮ ᱦᱩᱭᱩᱜᱼᱟ ᱛᱚ᱾ ᱦᱮᱸᱫᱟ ᱨᱮ᱾ ᱮ ᱱᱩ, ᱚᱠᱟᱨᱮᱱ ᱠᱟᱱᱟᱢ? ᱤᱧ ᱫᱚ ᱧᱮᱞ ᱦᱚᱸ ᱵᱟᱹᱧ ᱧᱮᱞ ᱠᱟᱜ ᱢᱮᱭᱟ᱾ ᱚᱠᱟᱨᱮᱱ ᱠᱟᱱᱟᱢ ᱵᱟᱝ ᱠᱟᱱᱟᱢ? ᱠᱟᱹᱬᱤ ᱜᱮᱭᱟᱢ? ᱤᱧ ᱫᱚ ᱟᱨ ᱠᱩᱞᱤ ᱦᱚᱸ ᱟᱞᱚᱢ ᱠᱩᱞᱤᱧᱟ᱾ ᱟᱭᱳ ᱦᱚᱲ ᱢᱟ ᱱᱤᱭᱟᱹ ᱢᱟ ᱱᱚᱜᱼᱚ ᱱᱚᱣᱟ ᱜᱮ ᱛᱷᱚᱨ ᱢᱩᱥᱠᱤᱞ᱾ ᱡᱟᱦᱟᱸ ᱢᱮᱞᱟ ᱨᱮᱢ ᱠᱩᱞᱤᱭᱮᱭᱟ ᱥᱮᱢ ᱜᱚᱞᱯᱚᱭᱟ, ᱜᱟᱞᱢᱟᱨᱟᱣᱟ, ᱧᱮᱞ ᱦᱚᱸ ᱵᱟᱹᱧ ᱧᱮᱞ ᱠᱟᱜ ᱢᱮᱭᱟ, ᱤᱧ ᱫᱚ ᱨᱚᱲ ᱦᱚᱸ ᱵᱟᱹᱧ ᱨᱚᱲᱟᱢᱟ᱾ ᱟᱫᱚ ᱪᱮᱫ ᱱᱟ, ᱤᱧ ᱵᱟᱢ ᱧᱮᱞ ᱠᱟᱫᱤᱧ ᱛᱮ ᱵᱟᱢ ᱨᱚᱲᱟᱹᱧᱟ? ᱚᱠᱟᱨᱮ ᱱᱩᱠᱩ ᱢᱤᱦᱩᱢ ᱠᱷᱚᱱ ᱰᱟᱝᱨᱟ ᱫᱚᱞᱮᱢ ᱧᱮᱞ ᱠᱟᱜ ᱠᱚ, ᱩᱱᱠᱩ ᱰᱟᱝᱨᱟ ᱥᱟᱞᱟᱜ ᱮᱢ ᱨᱚᱲᱟ? ᱦᱮᱸ, ᱛᱮ ᱠᱟᱹᱴᱤᱡ ᱠᱷᱚᱡ ᱰᱟᱝᱨᱟ ᱫᱚᱢ ᱧᱮᱞ ᱠᱟᱫᱮᱭᱟ, ᱤᱧ ᱢᱟ ᱵᱟᱢ ᱧᱮᱞ ᱠᱟᱫᱤᱧ᱾ ᱤᱧ ᱢᱟᱹᱭ ᱠᱟᱱᱟ᱾ ᱨᱚᱲ ᱦᱚᱸ ᱵᱟᱹᱧ ᱨᱚᱲᱟ᱾ ᱮ ᱨᱮ, ᱚᱠᱟᱨᱮᱱ ᱠᱟᱱᱟᱢ? ᱡᱟᱦᱟᱸ ᱨᱮᱱ ᱠᱟᱱ ᱜᱤᱧ᱾ ᱟᱛᱳ ᱧᱩᱛᱩᱢ ᱢᱮᱱᱟᱜᱼᱟ ᱚᱱᱟ ᱡᱟᱦᱟᱸ ᱦᱚᱸ? ᱪᱮᱫ ᱧᱩᱛᱩᱢ ᱠᱟᱱ ᱛᱟᱢᱟ? ᱡᱟᱦᱟᱱᱟᱜ ᱠᱟᱱ ᱜᱮ᱾ ᱧᱩᱛᱩᱢ ᱦᱚᱸ ᱡᱟᱦᱟᱱᱟᱜ ᱠᱟᱱ ᱛᱟᱭ ᱜᱮᱭᱟ᱾ ᱪᱤᱞᱤ ᱯᱟᱹᱨᱤᱥ? ᱡᱟᱦᱟᱱᱟᱜ ᱠᱟᱱ ᱜᱮ᱾ ᱚᱱᱟ ᱦᱚᱸ ᱡᱟᱦᱟᱱᱟᱜ ᱜᱮ᱾ ᱮ ᱵᱟᱵᱟ, ᱤᱝᱞᱤᱥ ᱛᱤᱧ ᱢᱮᱛᱟᱭᱟ, ᱟᱨ ᱵᱟᱝᱠᱷᱟᱱ ᱯᱟᱴᱟᱣ ᱜᱮ ᱵᱟᱭ ᱯᱟᱴᱟᱣᱟ᱾ ᱤᱫᱨᱚ ᱯᱚᱛᱮᱱ ᱢᱟᱞᱟ, ᱤᱫᱨᱚ ᱠᱚᱴᱚ, ᱤᱫᱨᱚ ᱵᱟ, ᱤᱫᱨᱚ ᱠᱤᱱᱫᱨᱚ, ᱟᱨ ᱤᱫᱨᱚ ᱪᱷᱮ ᱥᱟᱵᱟᱱ, ᱤᱫᱨᱚ ᱥᱟᱫᱩ, ᱤᱫᱨᱚ ᱯᱚᱛᱮᱱ ᱢᱟᱞᱟ, ᱤᱫᱨᱚ ᱞᱮᱠᱮᱱ ᱭᱟᱨᱞᱟ, ᱤᱫᱨᱚ ᱠᱚᱫᱟ ᱰᱩᱰᱩᱢ ᱴᱟᱴᱟ ᱴᱟᱱ, ᱤᱫᱨᱚ ᱞᱮᱠᱮᱱ ᱥᱟᱫᱤ, ᱤᱫᱨᱚ ᱵᱟᱨᱟ, ᱤᱫᱨᱚ ᱞᱮᱠᱮᱱ ᱭᱟᱨᱞᱟ᱾ ᱨᱚᱲ ᱢᱟᱧ ᱨᱚᱲ ᱠᱮᱫ, ᱤᱧ ᱦᱚᱸ ᱵᱟᱹᱧ ᱵᱩᱡᱷᱟᱹᱣ ᱞᱮᱫ᱾ ᱪᱮᱫ ᱤᱧ ᱢᱮᱛᱟ ᱫᱮᱭᱟ? আমি তোমাকে ᱱᱟᱲᱠᱟ ᱦᱟᱥᱟ᱾ ᱦᱟᱹᱨ ᱭᱟ ᱱᱟᱲᱠᱟ ᱦᱟᱥᱟ, ᱚᱱᱟ ᱢᱟ ᱟᱭᱳ ᱦᱚᱲ ᱠᱚ ᱡᱚᱢ᱾ আমি তোমাকে ভালোবাসা। I am young, Gayang ᱜᱩᱭᱩᱝ᱾ ᱜᱟᱭᱟᱝ ᱜᱩᱭᱩᱝ᱾ ᱤᱧ ᱢᱮᱛᱟ ᱫᱮᱭᱟ᱾ ᱯᱟᱴᱟᱣ ᱱᱟᱭ, ᱯᱟᱴᱟᱣ ᱱᱟᱭ, ᱦᱮᱸ ᱠᱮᱫᱟᱭ, ᱤᱱᱟᱹᱜ ᱜᱟᱱ ᱫᱚᱠᱚ ᱵᱟᱝ ᱜᱮᱭᱟ ᱠᱩᱲᱤ ᱫᱚ ᱮᱱᱛᱮ᱾ ᱞᱟᱦᱟᱨᱮ ᱡᱚᱠᱷᱚᱱ I love you ᱢᱟ ᱵᱟᱢ ᱨᱚᱲᱮᱫ ᱠᱟᱱ, ᱪᱤᱠᱟ ᱯᱷᱟᱴᱟᱣ ᱟᱹᱧ? ᱪᱤᱠᱟᱹᱭᱮᱱᱟᱢ ᱭᱟ? ᱦᱮᱸ? ᱪᱤᱠᱟᱹᱭᱮᱱᱟᱢ? ᱢᱤᱨᱜᱤ ᱢᱮᱱᱟᱜ ᱛᱟᱭᱟ ᱟᱨ ᱥᱚᱸᱜᱮ ᱛᱮᱧ ᱢᱮᱛᱟᱭᱟ, ᱫᱟᱜ ᱠᱷᱚᱡ, ᱥᱮᱸᱜᱮᱞ ᱠᱷᱚᱡ, ᱫᱟᱨᱮ ᱠᱷᱚᱡ ᱵᱟᱧᱪᱟᱜ ᱢᱮ᱾ ᱛᱤᱦᱤᱧ ᱤᱧ ᱮᱢ ᱮᱜᱮᱨ ᱦᱚᱪᱚᱧᱟ ᱥᱮ ᱵᱟᱢ ᱮᱜᱮᱨ ᱦᱚᱪᱚᱧᱟ ᱚᱲᱟᱜ ᱨᱮ? ᱮ ᱢᱚᱛᱤᱞᱟᱞ᱾ ᱱᱚᱝᱠᱟ ᱨᱮᱢᱟ ᱵᱟᱭ ᱡᱩᱛᱩᱜᱼᱟ᱾ ᱚᱠᱚᱭᱟᱜ ᱪᱟᱢᱲᱟ ᱪᱟᱯᱚᱞ ᱢᱮᱱᱟᱜᱼᱟ? ᱫᱮᱥᱚ ᱪᱟᱢᱲᱟ ᱪᱟᱯᱚᱞ᱾ ᱤᱡ ᱞᱮᱵᱮ ᱵᱚᱞᱟ ᱫᱚ ᱵᱟᱝ᱾ ᱯᱟᱜ᱾ ᱢᱟᱹᱡᱷᱤ ᱪᱤᱠᱟᱹᱭᱮᱱᱟ? ᱛᱷᱩᱛᱱᱟ ᱡᱩᱛᱩᱜ ᱠᱟᱱ ᱛᱟᱭ ᱠᱷᱟᱱ ᱚᱱᱟ ᱛᱮᱨᱟ ᱫᱷᱟᱲᱟ ᱥᱮᱫ, ᱫᱷᱟᱲᱟ ᱥᱮᱫ ᱫᱩᱯᱩᱭ ᱫᱩᱯᱩᱭᱚᱜ ᱠᱟᱱ ᱛᱟᱭ᱾ ᱟ, ᱩ, ᱤ, ᱟᱭ, ᱚ᱾ ᱯᱟᱲᱟᱣ ᱱᱟᱹᱧ, ᱯᱟᱲᱟᱣ ᱱᱟᱹᱧ, ᱟᱞᱚ ᱢᱤᱨᱜᱤ ᱜᱮᱛᱟᱢ᱾ ᱛᱷᱚᱛᱱᱟ ᱨᱮᱧ ᱯᱟᱲᱟᱣ ᱱᱟ᱾ ᱵᱷᱟᱜᱮ ᱜᱮ ᱟᱹᱰᱤ ᱢᱚᱡᱽ ᱯᱮᱱᱴ ᱮᱢ ᱦᱚᱨᱚᱜ ᱟᱹᱜᱩ ᱠᱟᱫᱟ᱾ ᱦᱚᱲ ᱥᱮ ᱵᱤᱛᱩᱡ ᱵᱟᱲᱟᱭᱮᱫᱟ, ᱢᱚᱡᱽ ᱫᱷᱟᱲᱟ ᱠᱟᱱ ᱛᱟᱢᱟ᱾ ᱟᱨ ᱪᱤᱞᱤ ᱫᱟᱨᱡᱤ ᱚᱱᱠᱟ ᱫᱚ ᱨᱚᱜ ᱠᱟᱣᱫᱮᱭᱟ᱾ ᱵᱟᱢ ᱡᱩᱛᱩᱜᱼᱟ, ᱨᱚᱜᱽᱞᱟ᱾ ᱪᱮᱫ ᱪᱤᱠᱟᱹᱭᱮᱱᱟ? ᱦᱮᱸ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱢᱤᱨᱜᱤ ᱛᱷᱟᱨ ᱛᱷᱟᱨᱟᱣ ᱠᱟᱱ᱾ ᱫᱷᱩᱨᱤ ᱢᱮ ᱫᱚ ᱩᱰᱟᱹ ᱜᱟᱹᱰᱤ ᱞᱟᱝ ᱰᱟᱭᱵᱚᱨ ᱠᱟᱱᱟ᱾ ᱴᱟᱝᱠᱤ ᱯᱚᱥᱟᱜ ᱱᱟ ᱞᱟᱝ ᱧᱩᱨ ᱱᱟ ᱵᱚᱞᱮ᱾ ᱴᱟᱝᱠᱤ ᱯᱚᱥᱟᱜ ᱱᱟ ᱧᱩᱨ ᱱᱟ ᱞᱟᱝ? ᱫᱮᱞᱟ, ᱤᱱᱠᱟ ᱠᱚᱛᱮ ᱜᱮ ᱟᱢ ᱚᱲᱟᱜ ᱤᱧ ᱤᱫᱤ ᱥᱮᱴᱮᱨ ᱢᱮᱭᱟ᱾ ᱦᱳᱭ᱾ ᱱᱚᱝᱠᱟ ᱨᱮᱫᱚ ᱟᱞᱟᱝ ᱵᱟᱞᱟᱝ ᱯᱨᱮᱥᱴᱤᱠ ᱞᱟ, ᱯᱨᱮᱥᱴᱤᱠ ᱠᱟᱛᱮ ᱦᱚᱸ ᱵᱟᱝ ᱦᱩᱭᱩᱜ ᱠᱟᱱ ᱛᱟᱞᱟᱝᱟ᱾ ᱦᱮᱸ, ᱦᱮᱸ᱾ ᱪᱚᱞᱚ ᱞᱟᱝ ᱪᱟᱞᱟᱜᱼᱟ᱾ ᱪᱚᱞᱚ᱾ ᱢᱮᱱᱠᱷᱟᱱ ᱢᱤᱫᱴᱮᱱ ᱜᱮᱨᱮᱱᱴᱤ ᱠᱟᱛᱷᱟᱧ ᱢᱮᱛᱟᱢ ᱠᱟᱱᱟ, ᱠᱩᱲᱤ ᱟᱢ ᱞᱟᱹᱜᱤᱫ ᱤᱧ ᱯᱟᱴᱟᱣ ᱟᱢᱟ᱾ ᱠᱩᱲᱤ ᱤᱧᱮᱢ ᱯᱟᱴᱟᱣ ᱤᱧᱟ? ᱦᱮᱸ, ᱠᱩᱲᱤ ᱟᱢᱤᱧ ᱯᱟᱴᱟᱣ ᱟᱢᱟ᱾ ᱢᱮᱱᱠᱷᱟᱱ ᱵᱟᱯᱞᱟ ᱫᱚ ᱤᱧ ᱜᱤᱧ ᱵᱟᱯᱞᱟᱜᱼᱟ᱾ ᱠᱩᱲᱤ ᱤᱧᱮᱢ ᱯᱟᱴᱟᱣ ᱤᱧᱟᱢ, ᱵᱟᱯᱞᱟ ᱫᱚ ᱟᱢᱮᱢ ᱵᱟᱯᱞᱟᱜᱼᱟ᱾ ᱦᱳᱭ, ᱤᱧ ᱵᱟᱯᱞᱟᱜᱼᱟ, ᱜᱤᱫᱽᱨᱟᱹ ᱠᱚ ᱡᱚᱱᱚᱢᱚᱜᱼᱟ, ᱟᱢ ᱠᱚ ᱵᱟᱵᱟ ᱟᱢᱟ᱾ ᱥᱟᱱᱟᱢ ᱥᱟᱱᱟᱢ ᱛᱮ ᱤᱧ ᱫᱚ ᱵᱚᱠᱟ ᱪᱟᱵᱟ ᱠᱤᱫᱤᱧᱟ᱾ ᱮᱭ, ᱚᱠᱟᱛᱮ ᱜᱷᱟᱴᱟᱢ ᱟᱹᱭᱠᱟᱹᱣ ᱫᱟ? ᱟᱢ ᱞᱟᱹᱜᱤᱫ ᱤᱧ ᱯᱟᱴᱟᱣ ᱫᱮ ᱠᱟᱱᱟ, ᱴᱷᱤᱠ ᱜᱮᱭᱟ? ᱟᱢ ᱞᱟᱹᱜᱤᱫ ᱤᱧ ᱯᱟᱴᱟᱣ ᱫᱮ ᱠᱟᱱᱟ, ᱵᱟᱯᱞᱟᱧ ᱤᱧ, ᱜᱤᱫᱽᱨᱟᱹ ᱠᱚ ᱦᱩᱭᱩᱜᱼᱟ, ᱵᱟᱵᱟ ᱟᱢᱟ ᱠᱚ ᱟᱢ᱾ ᱦᱮᱸ, ᱴᱷᱤᱠ ᱜᱮᱭᱟ, ᱛᱚᱵᱮ ᱵᱤᱱᱟᱹ ᱢᱤᱱᱟᱹᱛ ᱛᱮ ᱡᱩᱫᱤ ᱯᱷᱚᱞ ᱤᱧ ᱧᱟᱢᱮᱫ ᱠᱟᱱ ᱠᱷᱟᱱ ᱪᱮᱫ ᱪᱮᱫ? ᱟᱪᱪᱷᱟ, ᱪᱚᱞᱚ, ᱪᱚᱞᱚ ᱞᱟᱝ᱾ ᱴᱷᱤᱠ, ᱦᱳᱭ, ᱪᱚᱞᱚ᱾ ᱪᱚᱞᱚ᱾